ᱛᱚ ᱥᱟᱱᱟᱢ ᱧᱮᱧᱮᱞᱤᱭᱟᱹ ᱵᱚᱭᱦᱟ ᱢᱤᱥᱤ, ᱟᱹᱞᱤᱧᱟᱜ ᱪᱮᱱᱮᱞ ᱯᱟᱦᱴᱟ ᱠᱷᱚᱱ ᱞᱟᱥᱟᱲᱦᱮᱫ ᱜᱚᱰ ᱡᱚᱦᱟᱨ ᱥᱟᱶᱛᱮ ᱥᱟᱹᱜᱩᱱ ᱫᱟᱨᱟᱢᱤᱧ ᱪᱟᱞ ᱫᱚᱦᱚ ᱟᱯᱮ ᱠᱟᱱᱟ᱾ ᱛᱚ ᱟᱹᱰᱤ ᱫᱤᱱ ᱦᱩᱭᱱᱟ ᱟᱹᱞᱤᱧᱟᱜ ᱪᱮᱱᱮᱞ ᱨᱮ ᱵᱷᱤᱰᱤᱭᱳ ᱵᱟᱹᱞᱤᱧ ᱟᱯᱞᱳᱰ ᱫᱟᱲᱮᱭᱟᱜ ᱠᱟᱱ ᱛᱟᱦᱮᱸᱫ, ᱪᱮᱫᱟᱜ ᱥᱮ ᱛᱤᱱᱟᱹᱜ ᱜᱟᱱ ᱯᱟᱨᱥᱚᱱᱟᱞ ᱯᱨᱚᱵᱞᱮᱢ ᱟᱨ ᱟᱹᱞᱤᱧᱟᱜ ᱯᱷᱮᱢᱤᱞᱤ ᱢᱮᱴᱟᱨ ᱤᱫᱤ ᱠᱟᱛᱮ ᱵᱟᱹᱞᱤᱧ ᱵᱮᱱᱟᱣ ᱫᱟᱲᱮᱭᱟᱜ ᱠᱟᱱ ᱛᱟᱦᱮᱸᱫ, ᱪᱮᱫᱟᱜ ᱥᱮ ᱮᱠᱡᱟᱢ ᱠᱚᱦᱚᱸ ᱛᱟᱦᱮᱸ ᱠᱟᱱᱟ ᱟᱨ ᱚᱱᱠᱟ ᱥᱤᱪᱩᱭᱮᱥᱚᱱ ᱤᱫᱤ ᱠᱟᱛᱮ ᱴᱟᱭᱤᱢ ᱴᱮᱵᱚᱞ ᱵᱟᱹᱞᱤᱧ ᱧᱟᱢᱮᱫ ᱛᱟᱦᱮᱸᱫ᱾ ᱛᱚ ᱚᱱᱟ ᱠᱷᱟᱹᱛᱤᱨ ᱛᱮᱦᱮᱧ ᱠᱷᱚᱱ ᱱᱤᱦᱟᱹᱛᱤ ᱟᱯᱮ ᱠᱚ ᱞᱟᱹᱜᱤᱫ ᱵᱷᱤᱰᱤᱭᱳ ᱞᱤᱧ ᱟᱹᱜᱩᱭᱟ ᱟᱨ ᱱᱤᱛᱚᱜ ᱫᱚ ᱦᱟᱸᱜ ᱞᱤᱧ ᱯᱷᱨᱤ ᱤᱫᱤᱭᱮᱱᱟ᱾ ᱛᱚ ᱢᱚᱱᱮᱭᱮᱫᱼᱟ ᱞᱤᱧ ᱟᱯᱮ ᱠᱚ ᱞᱟᱹᱜᱤᱫ ᱱᱤᱦᱟᱹᱛᱤ ᱵᱷᱤᱰᱤᱭᱳ ᱟᱹᱜᱩ ᱠᱟᱛᱮ ᱞᱤᱧ ᱦᱤᱡᱩᱜᱼᱟ ᱨᱮᱜᱩᱞᱟᱨ ᱫᱷᱟᱨᱟ, ᱟᱨ ᱵᱟᱝᱠᱷᱟᱱ ᱨᱮᱜᱩᱞᱟᱨ ᱵᱟᱝ ᱨᱮᱦᱚᱸ ᱵᱟᱨᱥᱤᱧ ᱯᱮ ᱢᱟᱦᱟ ᱨᱮ ᱱᱤᱦᱟᱹᱛᱤ ᱵᱷᱤᱰᱤᱭᱳ ᱞᱤᱧ ᱟᱹᱜᱩᱭᱟ᱾ ᱛᱚ ᱱᱚᱝᱠᱟ ᱜᱮ ᱱᱟᱦᱟᱜ ᱡᱩᱫᱤ ᱤᱢᱯᱚᱨᱴᱮᱱᱴ ᱠᱷᱚᱵᱚᱨ ᱠᱚ ᱵᱟᱝᱠᱷᱟᱱ ᱱᱳᱴᱤᱥ ᱠᱚ ᱦᱤᱡᱩᱜ ᱠᱷᱟᱱ ᱟᱹᱞᱤᱧ ᱱᱤᱦᱟᱹᱛᱤ ᱟᱯᱮ ᱞᱤᱧ ᱵᱟᱲᱟᱭ ᱦᱚᱪᱚ ᱯᱮᱭᱟ᱾ ᱛᱚ ᱟᱹᱞᱤᱧ ᱦᱚᱸ ᱚᱠᱟ ᱤᱫᱤ ᱠᱟᱛᱮ ᱛᱮᱦᱮᱧ ᱵᱷᱤᱰᱤᱭᱳ ᱞᱤᱧ ᱵᱮᱱᱟᱣ ᱠᱟᱜᱼᱟ, ᱚᱱᱟ ᱢᱟ ᱟᱹᱞᱤᱧᱟᱜ ᱛᱷᱟᱢᱵᱽᱱᱮᱞ ᱨᱮᱦᱚᱸ ᱯᱮ ᱧᱮᱞ ᱟᱠᱟᱫ ᱜᱮᱭᱟ, ᱟᱨ ᱚᱱᱟ ᱛᱷᱟᱢᱵᱽᱱᱮᱞ ᱧᱮᱞ ᱠᱟᱛᱮ ᱦᱚᱸ ᱯᱟᱞᱮᱱ ᱦᱟᱸᱜ ᱠᱤᱪᱷᱩ ᱫᱚᱯᱮ ᱵᱩᱡᱷᱟᱹᱣ ᱟᱠᱟᱫ ᱜᱮᱭᱟ᱾ ᱛᱚ ᱚᱱᱟ ᱤᱫᱤ ᱠᱟᱛᱮ ᱜᱮ ᱵᱟᱹᱲᱛᱤ ᱠᱟᱛᱷᱟ ᱵᱚᱱ ᱵᱟᱰᱟᱭ ᱞᱮᱜᱮ᱾ ᱛᱚ ᱫᱮᱞᱟ ᱵᱚᱱ ᱮᱛᱚᱦᱚᱵ ᱞᱮᱜᱮ᱾ ᱛᱚ ᱮᱛᱚᱦᱚᱵ ᱢᱟᱲᱟᱝ ᱨᱮ ᱠᱟᱹᱴᱤᱡ ᱱᱤᱱᱟᱹᱜ ᱤᱧ ᱱᱮᱦᱚᱨ ᱯᱮ, ᱡᱩᱫᱤ ᱱᱟᱦᱟᱜ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱟᱨ ᱵᱟᱯᱮ ᱠᱩᱥᱤᱭᱟᱜ ᱠᱷᱟᱱ ᱫᱚ ᱜᱚᱞᱤ ᱢᱟᱨ᱾ ᱟᱨ ᱡᱩᱫᱤ ᱦᱚᱸ ᱱᱚᱣᱟ ᱵᱷᱤᱰᱤᱭᱳ ᱨᱮ ᱯᱩᱨᱟᱹ ᱧᱮᱞ ᱥᱟᱱᱟᱭᱮᱫ ᱯᱮ ᱠᱷᱟᱱ ᱫᱚ ᱯᱩᱨᱟᱹ ᱯᱷᱩᱞ ᱧᱮᱞ ᱛᱟᱵᱚᱱ ᱯᱮ, ᱟᱨ ᱵᱟᱝᱠᱷᱟᱱ ᱫᱚ ᱥᱠᱤᱯ ᱜᱤᱰᱤ ᱠᱟᱜ ᱯᱮ, ᱪᱮᱫ ᱦᱚᱸ ᱚᱥᱩᱵᱤᱫᱷᱟ ᱵᱟᱝ᱾ ᱛᱚ ᱛᱮᱦᱮᱧ ᱫᱚ ᱱᱟᱦᱟᱜ ᱚᱠᱟ ᱤᱫᱤ ᱠᱟᱛᱮ ᱵᱚᱱ ᱜᱟᱞᱢᱟᱨᱟᱣ ᱞᱟᱹᱜᱤᱫ, ᱛᱚ ᱱᱚᱣᱟ ᱠᱷᱚᱵᱚᱨ ᱞᱟᱹᱭ ᱞᱮᱠᱷᱟᱱ ᱫᱚ ᱟᱯᱮ ᱯᱮ ᱵᱟᱲᱟᱭ ᱜᱮᱭᱟ ᱡᱮ ᱱᱚᱜᱼᱚᱭ ᱥᱤᱴᱤ ᱱᱟᱦᱟᱜ ᱡᱟᱦᱟᱸ ᱛᱤᱱᱟᱹᱜ ᱦᱟᱹᱞᱤ ᱦᱟᱹᱞᱤ ᱠᱚ ᱮᱢ ᱟᱠᱟᱫ ᱛᱟᱵᱚᱱᱟ ᱜᱤᱫᱽᱨᱟᱹ ᱠᱚ, ᱛᱚ ᱱᱩᱠᱩ ᱥᱟᱱᱛᱟᱲᱤ ᱥᱤᱴᱤ ᱡᱟᱦᱟᱸ ᱛᱤᱱᱟᱹᱜ ᱜᱤᱫᱽᱨᱟᱹ ᱠᱚ ᱮᱯᱞᱟᱭ ᱞᱮᱫ ᱛᱟᱦᱮᱸᱫ, ᱛᱚ ᱱᱩᱠᱩ ᱢᱟ ᱯᱩᱭᱞᱩ ᱨᱮ ᱥᱟᱨᱦᱟᱣ ᱤᱧ ᱪᱟᱞ ᱟᱠᱚᱣᱟ, ᱪᱮᱫᱟᱜ ᱥᱮ ᱟᱹᱰᱤᱜᱟᱱ ᱟᱭᱢᱟ ᱜᱤᱫᱽᱨᱟᱹ ᱠᱚ ᱮᱯᱞᱟᱭ ᱞᱮᱫ ᱛᱟᱦᱮᱸᱫ᱾ ᱟᱭᱢᱟ ᱜᱤᱫᱽᱨᱟᱹ ᱢᱮᱱ ᱞᱮᱠᱷᱟᱱ ᱫᱚ, ᱛᱚ ᱡᱷᱚᱛᱚ ᱨᱮ 310 ᱡᱚᱱ ᱠᱚ ᱮᱯᱞᱟᱭ ᱞᱮᱫ ᱛᱟᱦᱮᱸᱫ, ᱦᱮᱸ ᱥᱮ ᱵᱟᱝ? ᱛᱚ ᱟᱵᱚ ᱱᱚᱣᱟ ᱚᱞᱪᱤᱠᱤ ᱠᱳᱴᱟ ᱞᱟᱹᱜᱤᱫ ᱱᱚᱣᱟ ᱥᱟᱱᱛᱟᱲᱤ ᱥᱤᱴᱤ ᱱᱟᱦᱟᱜ ᱡᱟᱦᱟᱸ ᱪᱟᱹᱞᱩ ᱟᱠᱟᱱᱟ 2024 ᱨᱮᱱᱟᱜ, ᱛᱚ ᱱᱚᱣᱟ ᱱᱤᱭᱟᱹ ᱫᱷᱟᱣ ᱥᱟᱱᱛᱟᱲᱤ ᱛᱮ 310 ᱡᱚᱱ ᱠᱚ ᱮᱯᱞᱟᱭ ᱞᱮᱫ ᱛᱟᱦᱮᱸᱫ ᱡᱷᱚᱛᱚ ᱨᱮ, ᱟᱨ ᱮᱠᱡᱟᱢ ᱠᱚ ᱮᱢ ᱞᱮᱫ ᱛᱟᱦᱮᱸᱫ 240 ᱡᱚᱱ᱾ ᱛᱚ 240 ᱵᱷᱤᱛᱤᱨ ᱨᱮ ᱡᱟᱦᱟᱸ ᱱᱚᱣᱟ ᱮᱠᱡᱟᱢ ᱦᱩᱭ ᱞᱮᱱᱟ, ᱛᱚ ᱟᱯᱮ ᱯᱮ ᱧᱮᱞ ᱠᱮᱫ ᱜᱮᱭᱟ ᱱᱤᱭᱟᱹ ᱫᱷᱟᱣ ᱡᱟᱦᱟᱸ ᱞᱮᱠᱟ ᱠᱚᱥᱪᱮᱱ ᱦᱮᱡ ᱞᱮᱱ ᱛᱟᱦᱮᱸᱫ ᱥᱮ ᱵᱟᱝ? ᱛᱚ ᱠᱚᱥᱪᱮᱱ ᱢᱟ ᱫᱮᱵᱽᱱᱟᱜᱚᱨᱤ ᱦᱤᱱᱫᱤ ᱛᱮ ᱦᱮᱡ ᱞᱮᱱ ᱛᱟᱦᱮᱸᱫ, ᱛᱚ ᱚᱱᱟ ᱠᱷᱟᱹᱛᱤᱨ ᱛᱮ ᱜᱤᱫᱽᱨᱟᱹ ᱟᱹᱰᱤᱜᱟᱱ ᱠᱚ ᱠᱚᱢᱯᱞᱮᱱ ᱞᱮᱫ ᱛᱟᱦᱮᱸᱫ ᱟᱨ ᱱᱚᱣᱟ ᱤᱫᱤ ᱠᱟᱛᱮ ᱟᱹᱰᱤᱜᱟᱱ ᱠᱚᱢᱯᱞᱮᱱ ᱪᱟᱹᱞᱩ ᱞᱮᱱᱟ᱾ ᱛᱚ ᱱᱚᱣᱟ ᱠᱷᱚᱵᱚᱨ ᱠᱚ ᱟᱯᱮ ᱯᱮ ᱵᱟᱲᱟᱭ ᱜᱮᱭᱟ ᱯᱟᱞᱮ᱾ ᱡᱩᱫᱤ ᱱᱟᱦᱟᱜ ᱵᱟᱯᱮ ᱵᱟᱲᱟᱭ ᱠᱟᱜᱼᱟ, ᱞᱟᱛᱟᱨ ᱨᱮ ᱰᱤᱥᱠᱨᱤᱯᱥᱚᱱ ᱨᱮ ᱞᱤᱝᱠ ᱞᱤᱧ ᱮᱢ ᱠᱟᱜᱼᱟ, ᱚᱱᱟ ᱤᱫᱤ ᱠᱟᱛᱮ ᱵᱷᱤᱰᱤᱭᱳ ᱞᱤᱧ ᱵᱮᱱᱟᱣ ᱠᱟᱜᱼᱟ, ᱚᱱᱟ ᱦᱚᱸᱯᱮ ᱧᱮᱞ ᱫᱟᱲᱮᱭᱟᱜᱼᱟ᱾ ᱛᱚ ᱚᱱᱟ ᱤᱫᱤ ᱠᱟᱛᱮ ᱟᱵᱚᱨᱮᱱ ᱥᱟᱱᱛᱟᱲᱤ ᱜᱟᱹᱠᱷᱩᱲᱟᱱ ᱜᱚᱢᱠᱮ ᱠᱚ ᱟᱹᱰᱤᱜᱟᱱ ᱠᱩᱨᱩᱢᱩᱴᱩ ᱪᱷᱩᱴᱟᱹᱣ ᱠᱟᱛᱮ ᱱᱚᱣᱟ ᱡᱟᱦᱟᱸ ᱫᱮᱵᱽᱱᱟᱜᱚᱨᱤ ᱛᱮ ᱦᱩᱭ ᱞᱮᱱ ᱛᱟᱦᱮᱸᱫ, ᱫᱩᱥᱨᱟᱹ SC and SCERT ᱴᱷᱮᱱ ᱠᱚ ᱪᱟᱞᱟᱣ ᱠᱟᱛᱮ ᱟᱠᱚ ᱠᱚ ᱠᱚᱢᱯᱞᱮᱱ ᱠᱚ ᱮᱢ ᱠᱮᱜᱼᱟ ᱡᱮ ᱟᱵᱚ ᱱᱚᱣᱟ ᱢᱟ ᱱᱟᱦᱟᱜ ᱥᱟᱱᱛᱟᱲᱤ ᱛᱮ ᱡᱮᱦᱮᱛᱩ ᱮᱠᱡᱟᱢ ᱪᱟᱹᱞᱩᱜ ᱠᱟᱱᱟ, ᱵᱟᱝᱠᱷᱟᱱ ᱥᱟᱱᱛᱟᱲᱤ ᱛᱮ ᱚᱞᱚᱜ ᱞᱟᱹᱜᱤᱫ ᱮᱱᱠᱷᱟᱱ ᱱᱚᱣᱟ ᱫᱮᱵᱽᱱᱟᱜᱚᱨᱤ ᱟᱨ ᱵᱟᱝ ᱦᱤᱱᱫᱤ ᱛᱮ ᱪᱮᱫ ᱞᱮᱠᱟ ᱨᱮ ᱮᱠᱡᱟᱢ ᱦᱩᱭᱩᱜ ᱠᱟᱱᱟ? ᱛᱚ ᱚᱱᱟ ᱤᱫᱤ ᱠᱟᱛᱮ ᱟᱹᱰᱤᱜᱟᱱ ᱠᱚ ᱚᱯᱳᱡᱽ ᱠᱮᱜᱼᱟ᱾ ᱛᱚ ᱱᱚᱣᱟ SCERT ᱯᱩᱭᱞᱩ ᱫᱚ ᱵᱟᱭ ᱜᱨᱚᱦᱚᱱ ᱞᱮᱫ ᱛᱟᱦᱮᱸᱫ, ᱛᱟᱨᱯᱚᱨᱮ ᱤᱱᱟᱹ ᱯᱚᱨᱮ ᱜᱨᱚᱦᱚᱱ ᱛᱮ ᱵᱟᱫᱽᱫᱷᱚ ᱮᱱᱟᱭ, ᱫᱩᱥᱨᱟᱹ ᱠᱚ ᱚᱯᱳᱡᱽ ᱠᱮᱜᱼᱟ᱾ ᱤᱱᱟᱹ ᱯᱚᱨᱮ ᱚᱱᱟ ᱯᱷᱟᱭᱱᱟᱞᱤ ᱟᱡ ᱮ ᱢᱮᱱ ᱠᱮᱜᱼᱟ, ᱴᱷᱤᱠ ᱜᱮᱭᱟ, ᱫᱩᱥᱨᱟᱹ ᱮᱠᱡᱟᱢ ᱦᱩᱭᱩᱜᱼᱟ ᱢᱮᱱᱛᱮ᱾ ᱛᱚ ᱴᱷᱤᱠ ᱜᱮᱭᱟ, ᱚᱱᱟᱜᱮ ᱛᱮᱦᱮᱧ SCERT ᱛᱚᱨᱚᱯ ᱠᱷᱚᱱᱟᱜ ᱚᱱᱟ ᱯᱷᱟᱭᱱᱟᱞ ᱱᱳᱴᱤᱯᱷᱤᱠᱮᱥᱚᱱ ᱚᱰᱚᱠ ᱠᱟᱱᱟ, ᱚᱱᱟ ᱮᱠᱡᱟᱢᱤᱱᱮᱥᱚᱱ ᱨᱮᱱᱟᱜ, ᱢᱮᱱᱫᱚ ᱥᱟᱱᱛᱟᱲᱤ CT examination ᱨᱮᱱᱟᱜ ᱯᱷᱟᱭᱱᱟᱞ ᱱᱳᱴᱤᱥ ᱚᱰᱚᱠ ᱠᱟᱱᱟ᱾ ᱚᱱᱟ ᱠᱟᱹᱴᱤᱡ ᱟᱯᱮᱧ ᱫᱮᱠᱷᱟᱣ ᱟᱯᱮ ᱛᱟᱵᱚᱱᱟ᱾ ᱛᱚ ᱚᱱᱟ ᱠᱟᱹᱴᱤᱡ ᱡᱷᱚᱛᱚ ᱠᱚᱛᱮ ᱵᱚᱱ ᱧᱮᱞ ᱥᱚᱫᱚᱨ ᱞᱮᱜᱮ᱾ ᱛᱚ ᱴᱷᱤᱠ ᱜᱮᱭᱟ, ᱟᱹᱞᱤᱧ ᱵᱨᱟᱣᱡᱟᱨ ᱛᱮᱞᱤᱧ ᱦᱮᱡ ᱟᱠᱟᱱᱟ, ᱟᱯᱮ ᱰᱟᱭᱨᱮᱠᱴ ᱤᱧ ᱫᱮᱠᱷᱟᱣ ᱟᱯᱮ ᱠᱟᱱᱟ᱾ ᱛᱚ ᱟᱯᱮ ᱦᱚᱸᱯᱮ ᱧᱮᱞ ᱫᱟᱲᱮᱭᱟᱜ ᱜᱮᱭᱟ ᱱᱟᱦᱟᱜ ᱚᱸᱰᱮ ᱰᱟᱭᱨᱮᱠᱴ ᱥᱟᱢᱥ ᱳᱰᱤᱥᱟ ᱪᱟᱞᱟᱣ ᱠᱟᱛᱮ᱾ ᱛᱚ ᱚᱱᱟ ᱱᱳᱴᱤᱥ ᱨᱤᱧ ᱫᱮᱠᱷᱟᱣ ᱟᱯᱮ ᱠᱟᱱᱟ᱾ ᱱᱚᱰᱮ ᱧᱮᱞ ᱯᱮ, ᱱᱳᱴᱤᱥ ᱨᱤᱧ ᱫᱮᱠᱷᱟᱣᱮᱫᱼᱟ, Conduct of Re-examination of Santali Ol Chiki Student for Admission into D.El.Ed Course 2024᱾ ᱛᱚ ᱚᱱᱟᱨᱮ ᱠᱞᱤᱠ ᱛᱟᱵᱚᱱ ᱯᱮ᱾ ᱛᱚ ᱚᱸᱰᱮ ᱯᱮ ᱧᱮᱞᱮᱫᱼᱟ᱾ ᱛᱚ ᱱᱚᱰᱮ ᱧᱮᱞ ᱛᱟᱵᱚᱱ ᱯᱮ, Directorate of Teacher Education and SCERT Odisha, Bhubaneswar. ᱛᱚ ᱱᱚᱣᱟ ᱫᱚ 7/10/2024 ᱨᱮᱱᱟᱜ ᱱᱳᱴᱤᱥ ᱠᱟᱱᱟ, ᱢᱮᱱᱫᱚ SCERT notice ᱞᱮᱫ ᱛᱟᱦᱮᱸᱫ, ᱦᱮᱸ ᱥᱮ ᱵᱟᱝ? ᱛᱚ ᱱᱚᱰᱮ ᱥᱟᱵᱡᱮᱠᱴ ᱧᱮᱞ ᱯᱮ, Publication of Advertisement for Admission into D.El.Ed Course 2024-26, ᱡᱟᱦᱟᱸ ᱥᱟᱱᱛᱟᱲᱤ ᱟᱨ ᱵᱟᱝᱠᱷᱟᱱ ᱚᱞᱪᱤᱠᱤ᱾ ᱛᱚ ᱱᱚᱣᱟ ᱜᱮ ᱟᱡ ᱮ ᱱᱳᱴᱤᱥ ᱞᱮᱫ ᱛᱟᱦᱮᱸᱫ᱾ ᱛᱚ ᱚᱱᱟᱜᱮ ᱱᱳᱴᱤᱥ, ᱯᱷᱟᱭᱱᱟᱞ ᱱᱳᱴᱤᱥ ᱚᱰᱚᱠ ᱠᱟᱱᱟ, ᱱᱚᱰᱮ ᱯᱮ ᱧᱮᱞ ᱫᱟᱲᱮᱭᱟᱜ ᱠᱟᱱ ᱜᱮᱭᱟ᱾ ᱛᱮᱦᱮᱧ ᱦᱩᱭᱱᱟ 8 ᱛᱟᱹᱨᱤᱠᱷ᱾ ᱛᱚ 8/10/2024 ᱱᱚᱰᱮ ᱰᱮᱴ ᱯᱮ ᱧᱮᱞ ᱫᱟᱲᱮᱭᱟᱜ ᱠᱟᱱ ᱜᱮᱭᱟ᱾ ᱛᱚ ᱱᱚᱰᱮ ᱧᱮᱞ ᱯᱮ, Entrance Examination for D.El.Ed Course 2024-26᱾ ᱛᱚ ᱱᱚᱰᱮ ᱧᱮᱞ ᱯᱮ, ᱯᱩᱨᱟᱹ ᱠᱚᱢᱯᱞᱤᱴ ᱵᱷᱟᱵᱽ ᱨᱮ ᱚᱞ ᱟᱠᱟᱱᱟ᱾ The entrance examination for D.El.Ed course 2024 for Santali Ol Chiki student was held on 15/9/2024, ᱢᱟᱱᱮ ᱡᱟᱦᱟᱸ 15/9/2024 ᱨᱮ ᱦᱩᱭ ᱞᱮᱱ ᱛᱟᱦᱮᱸᱫ, due to technical error into the question papers, in said examination has been cancelled. ᱡᱟᱦᱟᱸ ᱱᱚᱣᱟ ᱟᱡ ᱱᱚᱣᱟ ᱵᱳᱨᱰ ᱱᱟᱦᱟᱜ ᱮ ᱞᱟᱹᱭᱮᱜᱼᱟ, ᱛᱤᱱᱟᱹᱜ ᱜᱟᱱ ᱴᱮᱠᱱᱤᱠᱮᱞ ᱯᱨᱚᱵᱞᱮᱢ ᱤᱫᱤ ᱠᱟᱛᱮ ᱜᱮ ᱱᱚᱣᱟ ᱱᱚᱝᱠᱟ ᱦᱩᱭ ᱞᱮᱱᱟ᱾ ᱛᱚ ᱱᱚᱝᱠᱟ ᱫᱚ ᱠᱳᱱᱳᱥᱤ ᱪᱮᱫ ᱯᱨᱚᱵᱞᱮᱢ ᱦᱚᱸ ᱵᱟᱝ ᱠᱟᱱᱟ, ᱱᱚᱣᱟ ᱫᱚ ᱴᱮᱠᱱᱤᱠᱮᱞ ᱯᱨᱚᱵᱞᱮᱢ ᱫᱚ ᱪᱮᱫ ᱦᱚᱸ ᱵᱟᱝ ᱠᱟᱱᱟ᱾ ᱛᱚ ᱱᱚᱣᱟ ᱫᱚ ᱩᱱᱠᱩᱣᱟᱜ ᱵᱷᱩᱞ ᱠᱟᱱ ᱜᱮᱭᱟ᱾ ᱛᱚ ᱤᱱᱟᱹ ᱯᱚᱨᱮ ᱧᱮᱞ ᱯᱮ, ᱟᱨ ᱚᱞ ᱠᱟᱱᱟ ᱡᱮ ᱥᱟᱱᱛᱟᱲᱤ ᱥᱴᱩᱰᱮᱱᱴ ᱦᱮᱞᱰ ᱚᱱ 19᱾ ᱛᱚ ᱱᱤᱛᱚᱜ ᱱᱟᱦᱟᱜ ᱟᱯᱮ ᱯᱮ ᱧᱮᱞ ᱠᱟᱱᱟ, ᱱᱚᱰᱮ ᱯᱷᱟᱭᱱᱟᱞᱤ ᱮᱠᱡᱟᱢ ᱰᱮᱴ ᱯᱮ ᱧᱮᱞ ᱫᱟᱲᱮᱭᱟᱜ ᱠᱟᱱ ᱜᱮᱭᱟ, 19/10/2024 ᱨᱮ ᱦᱩᱭᱩᱜᱼᱟ᱾ ᱛᱚ ᱱᱤᱛᱚᱜ ᱟᱹᱰᱤ ᱠᱚᱢ ᱫᱤᱱ ᱢᱮᱱᱟᱜᱼᱟ, ᱢᱟᱱᱮ ᱢᱮᱱ ᱞᱮᱠᱷᱟᱱ ᱫᱚ ᱟᱨ 9 ᱫᱤᱱ ᱜᱮ ᱢᱮᱱᱟᱜᱼᱟ, ᱦᱮᱸ ᱥᱮ ᱵᱟᱝ? ᱱᱚᱣᱟ ᱛᱮᱦᱮᱧ ᱦᱩᱭᱱᱟ 8 ᱛᱟᱹᱨᱤᱠᱷ, ᱢᱟᱱᱮ 10 ᱫᱤᱱ ᱜᱟᱱ ᱢᱮᱱᱟᱜᱼᱟ, ᱠᱷᱩᱵ ᱠᱚᱢ ᱢᱮᱱ ᱞᱮᱠᱷᱟᱱ ᱫᱚ ᱚᱱᱟ 19 ᱫᱤᱱ ᱫᱚ ᱪᱷᱟᱲᱚ, ᱢᱟᱱᱮ ᱡᱟᱦᱟᱸ 19 ᱛᱟᱹᱨᱤᱠᱷ ᱫᱚ ᱪᱷᱟᱲᱚ, ᱦᱮᱸ ᱥᱮ ᱵᱟᱝ? ᱛᱚ ᱚᱱᱠᱟ ᱜᱮ, ᱛᱚ ᱛᱚ ᱚᱱᱟᱜᱮ ᱫᱩᱥᱨᱟᱹ ᱮᱯᱞᱟᱭ ᱦᱩᱭᱩᱜᱼᱟ ᱥᱮ ᱵᱟᱝ? ᱛᱚ ᱥᱮᱢᱛᱤ ᱠᱤᱪᱷᱩ ᱮᱯᱞᱟᱭ ᱠᱚᱫᱚ ᱵᱟᱝ ᱦᱩᱭᱩᱜᱼᱟ, ᱡᱟᱦᱟᱸ ᱟᱯᱮ ᱮᱯᱞᱤᱠᱮᱥᱚᱱ ᱛᱟᱦᱮᱸ ᱠᱟᱱ ᱛᱟᱯᱮᱭᱟ ᱚᱱᱟ ᱛᱮᱜᱮ ᱦᱩᱭᱩᱜᱼᱟ ᱫᱩᱥᱨᱟᱹ᱾ ᱮᱰᱢᱤᱴ ᱠᱟᱨᱰ ᱫᱚ ᱦᱟᱸᱜ ᱠᱤᱱᱛᱩ ᱫᱩᱥᱨᱟᱹ ᱨᱤᱞᱤᱡᱚᱜᱼᱟ, ᱟᱯᱮ ᱯᱮ ᱧᱮᱞ ᱫᱟᱲᱮᱭᱟᱜ ᱠᱟᱱ ᱜᱮᱭᱟ ᱛᱤᱥᱚᱜ ᱮᱰᱢᱤᱴ ᱠᱟᱨᱰ ᱨᱤᱞᱤᱡᱚᱜᱼᱟ, 11 ᱛᱟᱹᱨᱤᱠᱷ, 11/10, ᱢᱮᱱᱫᱚ ᱛᱮᱦᱮᱧ ᱦᱩᱭᱩᱜ ᱠᱟᱱᱟ 8 ᱛᱟᱹᱨᱤᱠᱷ, ᱟᱨ ᱜᱟᱯᱟ 9, 10, 11, 11 ᱛᱟᱹᱨᱤᱠᱷ ᱦᱤᱞᱳᱜ ᱮᱰᱢᱤᱴ ᱠᱟᱨᱰ ᱫᱩᱥᱨᱟᱹ ᱨᱤᱞᱤᱡᱚᱜᱼᱟ᱾ ᱱᱚᱣᱟ ᱫᱚ ᱦᱟᱸᱜ ᱯᱩᱨᱟᱹ ᱠᱚᱢᱯᱤᱭᱩᱴᱟᱨ ᱵᱮᱥ ᱛᱮᱜᱮ ᱮᱠᱡᱟᱢ ᱫᱚ ᱦᱩᱭᱩᱜᱼᱟ᱾ ᱛᱚ ᱮᱠᱡᱟᱢᱤᱱᱮᱥᱚᱱ ᱥᱞᱚᱴ ᱧᱮᱞ ᱯᱮ ᱛᱤᱨᱮ ᱱᱟᱦᱟᱜ ᱦᱩᱭᱩᱜᱼᱟ, 12:15 ᱠᱷᱚᱱᱟᱜ, 12:15 PM ᱠᱷᱚᱱ 1:45 PM, ᱦᱮᱸ ᱥᱮ, ᱥᱞᱚᱴ 1᱾ ᱟᱨ ᱢᱤᱫᱴᱟᱝ ᱥᱞᱚᱴ ᱨᱮᱜᱮ ᱡᱷᱚᱛᱚ ᱜᱤᱫᱽᱨᱟᱹ ᱠᱚ ᱮᱢᱟ, ᱪᱮᱫᱟᱜ ᱥᱮ ᱟᱹᱰᱤ ᱠᱷᱩᱵ ᱠᱚᱢ ᱜᱤᱫᱽᱨᱟᱹ ᱢᱮᱱᱟᱜ ᱠᱚᱣᱟ, 310 ᱡᱚᱱ ᱢᱮᱱᱟᱜ ᱠᱚᱣᱟ᱾ ᱛᱚ ᱱᱚᱰᱮ ᱟᱨ ᱢᱤᱫᱴᱤᱡ ᱠᱟᱛᱷᱟ ᱞᱟᱹᱭ ᱫᱚᱦᱚᱜᱼᱟ ᱡᱮ ᱚᱠᱚᱭ ᱜᱤᱫᱽᱨᱟᱹ ᱠᱚ ᱢᱟᱲᱟᱝ ᱫᱷᱟᱣ ᱵᱟᱝ ᱠᱚ ᱮᱢ ᱟᱠᱟᱫ ᱮᱠᱡᱟᱢ, ᱢᱮᱱᱫᱚ 310 ᱡᱚᱱ ᱵᱷᱤᱛᱤᱨ ᱨᱮ ᱟᱹᱰᱤᱜᱟᱱ ᱜᱤᱫᱽᱨᱟᱹ ᱵᱟᱝ ᱠᱚ ᱮᱢ ᱞᱮᱫ ᱛᱟᱦᱮᱸᱫ, ᱪᱮᱫᱟᱜ ᱥᱮ 240 ᱡᱚᱱ ᱜᱮᱠᱚ ᱮᱢ ᱞᱮᱫ ᱛᱟᱦᱮᱸᱫ, ᱩᱱᱠᱩ ᱦᱚᱸ ᱫᱩᱥᱨᱟᱹ ᱮᱠᱡᱟᱢ ᱠᱚ ᱮᱢ ᱫᱟᱲᱮᱭᱟᱜᱼᱟ, ᱚᱱᱟ ᱞᱟᱹᱜᱤᱫ ᱫᱩᱥᱨᱟᱹ ᱪᱟᱱᱥ ᱠᱚ ᱧᱟᱢ ᱟᱠᱟᱫᱼᱟ᱾